ᱜᱚᱡ ᱜᱩᱨ ᱞᱮᱱᱠᱷᱟᱱ ᱚᱠᱚᱭᱴᱟᱜ ᱛᱤ ᱠᱚ ᱚᱡᱚᱜ ᱠᱚᱣᱟ ᱵᱚᱱ ᱟᱨ ᱢᱮᱲᱦᱮᱫ ᱥᱟᱠᱟᱢ ᱚᱠᱚᱭ ᱠᱚ ᱛᱩᱫᱟ? ᱮᱨᱮᱞ ᱛᱮᱫ ᱠᱚᱲᱟ ᱫᱚ ᱢᱮᱲᱦᱮᱫ ᱥᱟᱠᱟᱢ ᱵᱟᱭ ᱛᱩᱫᱟ, ᱱᱩᱭ ᱫᱚ ᱮᱸᱜᱟᱛ ᱵᱟᱨᱟᱵᱟᱨᱤ ᱠᱟᱱᱟᱭ᱾ ᱠᱩᱠᱞᱤ ᱫᱚ ᱱᱤᱭᱟᱹ ᱠᱟᱱᱟ, ᱟᱛᱳ ᱱᱟᱭᱠᱮ ᱫᱤᱥᱚᱢ ᱡᱟᱦᱮᱨ ᱨᱮ ᱥᱮ ᱢᱩᱞᱩᱠ ᱡᱟᱦᱮᱨ ᱥᱮ ᱛᱚᱞᱞᱟᱴ ᱡᱟᱦᱮᱨ ᱨᱮ ᱵᱚᱸᱜᱟ ᱵᱩᱨᱩ ᱜᱟᱱᱚᱜ ᱛᱟᱭᱟ ᱥᱮ ᱵᱟᱝ? ᱡᱩᱫᱤ ᱜᱟᱱᱚᱜ ᱛᱟᱭ ᱠᱷᱟᱱ᱾ ᱠᱟᱨᱚᱱ ᱢᱤᱫᱴᱟᱝ ᱵᱟᱨᱭᱟ ᱡᱟᱦᱮᱨ ᱫᱚ ᱦᱩᱭᱩᱜ ᱠᱟᱱᱟ, ᱡᱚᱠᱷᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱨᱮ ᱵᱟᱯᱞᱟ ᱦᱩᱭᱩᱜᱼᱟ, ᱯᱷᱟᱹᱨ ᱯᱩᱛᱤ ᱨᱟᱹᱯᱩᱫᱚᱜᱼᱟ, ᱡᱟᱦᱮᱨ ᱫᱟᱨᱮ ᱨᱚᱦᱚᱭ ᱠᱟᱛᱮ ᱠᱤᱱ ᱵᱟᱨᱭᱟ ᱢᱟᱹᱡᱷᱤ ᱠᱤᱱ ᱜᱟᱞᱢᱟᱨᱟᱣᱟ᱾ ᱪᱮᱫ ᱨᱮᱠᱤᱱ ᱨᱚᱦᱚᱭᱟ? ᱥᱟᱨᱡᱚᱢ ᱥᱟᱠᱟᱢ ᱨᱮ, ᱢᱟᱱᱮ ᱴᱷᱟᱹᱠᱩᱨᱟᱜ ᱛᱤ ᱨᱮ 16 ᱟᱱᱟ ᱮᱢ ᱠᱟᱛᱮ, ᱡᱟᱦᱟᱸᱭ ᱨᱮ ᱜᱟᱞᱢᱟᱨᱟᱣ ᱦᱩᱭᱩᱜ ᱠᱟᱱᱟ, ᱠᱩᱲᱤ ᱚᱲᱟᱜ ᱨᱮᱜᱮ ᱜᱟᱞᱢᱟᱨᱟᱣ ᱫᱚ ᱦᱩᱭᱩᱜᱼᱟ᱾ ᱴᱟᱠᱟ ᱪᱟᱞ ᱫᱚ ᱠᱩᱲᱤ ᱚᱲᱟᱜ ᱨᱮ ᱦᱩᱭᱩᱜᱼᱟ, ᱠᱚᱲᱟ ᱚᱲᱟᱜ ᱨᱮᱫᱚ ᱵᱟᱝ ᱦᱩᱭᱩᱜᱼᱟ᱾ ᱠᱩᱲᱤ ᱚᱲᱟᱜ ᱨᱮᱱ ᱡᱟᱦᱟᱸᱭ ᱢᱟᱹᱡᱷᱤ ᱦᱟᱲᱟᱢ, ᱱᱩᱭ 16 ᱟᱱᱟ ᱜᱤᱰᱤ ᱠᱟᱛᱮ ᱢᱮᱱᱟᱭ, "ᱡᱟᱦᱮᱨ ᱫᱟᱨᱮ ᱵᱟᱯ ᱫᱷᱚᱱ᱾" ᱟᱵᱟᱨ ᱦᱟᱹᱱᱤ ᱦᱚᱸ, ᱦᱟᱹᱱᱤ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ, ᱩᱱᱤ ᱦᱚᱸ ᱟᱨᱚ ᱚᱱᱟ ᱮᱢ ᱠᱟᱛᱮ, 16 ᱟᱱᱟ ᱟᱨ ᱰᱚᱵᱚᱞ ᱮᱢ ᱠᱟᱛᱮ ᱞᱟᱹᱭᱟᱭ ᱡᱮ, ᱥᱮ ᱤᱱᱟᱹᱜᱮ ᱮᱢ ᱠᱟᱛᱮ ᱢᱮᱱᱟᱭ ᱡᱮ, "ᱡᱟᱦᱮᱨ ᱫᱟᱨᱮ ᱥᱚᱭ ᱵᱩᱞᱟᱹᱣ ᱵᱟᱯ ᱫᱷᱚᱱ᱾" ᱜᱩᱨᱩ ᱵᱟᱵᱟ, ᱟᱹᱞᱤᱧᱟᱜ ᱢᱤᱫᱴᱤᱡ ᱠᱩᱠᱞᱤ ᱢᱮᱱᱟᱜᱼᱟ᱾ ᱠᱩᱠᱞᱤ ᱫᱚ ᱱᱤᱭᱟᱹ ᱠᱟᱱᱟ, ᱟᱛᱳ ᱱᱟᱭᱠᱮ ᱫᱤᱥᱚᱢ ᱡᱟᱦᱮᱨ ᱨᱮ ᱥᱮ ᱢᱩᱞᱩᱠ ᱡᱟᱦᱮᱨ ᱥᱮ ᱛᱚᱞᱞᱟᱴ ᱡᱟᱦᱮᱨ ᱨᱮ ᱵᱚᱸᱜᱟ ᱵᱩᱨᱩ ᱜᱟᱱᱚᱜ ᱛᱟᱭᱟ ᱥᱮ ᱵᱟᱝ? ᱡᱩᱫᱤ ᱜᱟᱱᱚᱜ ᱛᱟᱭ ᱠᱷᱟᱱ ᱫᱚ ᱱᱮᱢᱟᱪᱟᱨ ᱫᱚ ᱚᱠᱟ ᱞᱮᱠᱟ ᱛᱟᱭ? ᱠᱟᱛᱷᱟ ᱦᱩᱭᱩᱜ ᱠᱟᱱᱟ, ᱟᱵᱚᱣᱟᱜ ᱫᱚ ᱢᱤᱫᱴᱟᱝ ᱢᱟᱹᱡᱷᱤ ᱨᱮ ᱢᱤᱫᱴᱟᱝ ᱡᱟᱦᱮᱨ᱾ ᱛᱚᱞᱞᱟᱴ ᱨᱮᱱᱟᱜ ᱡᱟᱦᱮᱨ ᱥᱮ ᱫᱤᱥᱚᱢ ᱨᱮᱱᱟᱜ ᱡᱟᱦᱮᱨ, ᱱᱚᱣᱟ ᱨᱮᱱᱟᱜ ᱫᱟᱭᱤᱛᱛᱚ ᱚᱠᱚᱭ ᱦᱟᱛᱟᱣᱟ? ᱢᱟᱹᱡᱷᱤ ᱦᱟᱲᱟᱢ ᱦᱩᱭᱩᱜ ᱠᱟᱱᱟ ᱡᱟᱦᱮᱨ ᱛᱷᱟᱱ ᱨᱮᱱ ᱢᱟᱨᱛᱮ ᱠᱟᱱᱟᱭ᱾ ᱛᱟᱦᱞᱮ ᱚᱱᱟ ᱨᱮᱦᱚᱸ ᱡᱩᱫᱤ ᱛᱚᱞᱞᱟᱴ ᱡᱟᱦᱮᱨ ᱢᱤᱫᱴᱟᱝ ᱦᱩᱭᱩᱜ ᱠᱷᱟᱱ ᱫᱚ, ᱛᱟᱦᱞᱮ ᱢᱤᱫᱴᱟᱝ ᱟᱹᱛᱩ ᱰᱤᱦᱟᱹ ᱨᱮ ᱦᱩᱭᱩᱜᱼᱟ᱾ ᱚᱱᱟ ᱟᱹᱛᱩ ᱨᱮᱱ ᱡᱟᱦᱟᱸᱭ ᱱᱟᱭᱠᱮ ᱢᱮᱱᱟᱭᱟ, ᱩᱱᱠᱩ ᱴᱷᱮᱱ ᱠᱷᱚᱱ ᱱᱮᱢᱟᱪᱟᱨ ᱠᱟᱛᱮ ᱜᱮ ᱵᱮᱨᱮᱫ ᱦᱩᱭᱩᱜᱼᱟ᱾ ᱛᱚᱵᱮ ᱟᱵᱚᱣᱟᱜ ᱫᱚ ᱟᱹᱛᱩ ᱟᱹᱛᱩ ᱡᱟᱦᱮᱨ ᱵᱮᱨᱮᱫ ᱞᱮᱱᱠᱷᱟᱱ ᱛᱚᱞᱞᱟᱴ ᱡᱟᱦᱮᱨ, ᱫᱤᱥᱚᱢ ᱡᱟᱦᱮᱨ ᱵᱮᱱᱟᱣ ᱨᱮᱱᱟᱜ ᱞᱟᱹᱠᱛᱤ ᱵᱟᱹᱱᱩᱜᱼᱟᱱ᱾ ᱠᱟᱨᱚᱱ ᱢᱤᱫᱴᱟᱝ ᱵᱟᱨᱭᱟ ᱡᱟᱦᱮᱨ ᱫᱚ ᱦᱩᱭᱩᱜ ᱠᱟᱱᱟ, ᱡᱚᱠᱷᱚᱱ ᱠᱚᱲᱟ ᱜᱤᱫᱽᱨᱟᱹ ᱠᱩᱲᱤ ᱜᱤᱫᱽᱨᱟᱹ ᱵᱟᱨᱮ ᱵᱟᱯᱞᱟ ᱦᱩᱭᱩᱜᱼᱟ, ᱯᱷᱟᱹᱨ ᱯᱩᱛᱤ ᱨᱟᱹᱯᱩᱫᱚᱜᱼᱟ, ᱡᱟᱦᱮᱨ ᱫᱟᱨᱮ ᱨᱚᱦᱚᱭ ᱠᱟᱛᱮ ᱠᱤᱱ ᱵᱟᱨᱭᱟ ᱢᱟᱹᱡᱷᱤ ᱠᱤᱱ ᱜᱟᱞᱢᱟᱨᱟᱣᱟ᱾ ᱪᱮᱫ ᱨᱮᱠᱤᱱ ᱨᱚᱦᱚᱭᱟ? ᱥᱟᱨᱡᱚᱢ ᱥᱟᱠᱟᱢ ᱨᱮ, ᱢᱟᱱᱮ ᱴᱷᱟᱹᱠᱩᱨᱟᱜ ᱛᱤ ᱨᱮ 16 ᱟᱱᱟ ᱮᱢ ᱠᱟᱛᱮ, ᱡᱟᱦᱟᱸᱭ ᱨᱮ ᱜᱟᱞᱢᱟᱨᱟᱣ ᱦᱩᱭᱩᱜ ᱠᱟᱱᱟ, ᱠᱩᱲᱤ ᱚᱲᱟᱜ ᱨᱮᱜᱮ ᱜᱟᱞᱢᱟᱨᱟᱣ ᱫᱚ ᱦᱩᱭᱩᱜᱼᱟ᱾ ᱴᱟᱠᱟ ᱪᱟᱞ ᱫᱚ ᱠᱩᱲᱤ ᱚᱲᱟᱜ ᱨᱮ ᱦᱩᱭᱩᱜᱼᱟ, ᱠᱚᱲᱟ ᱚᱲᱟᱜ ᱨᱮᱫᱚ ᱵᱟᱝ ᱦᱩᱭᱩᱜᱼᱟ᱾ ᱛᱟᱦᱞᱮ ᱠᱩᱲᱤ ᱚᱲᱟᱜ ᱨᱮᱱ ᱡᱟᱦᱟᱸᱭ ᱢᱟᱹᱡᱷᱤ ᱦᱟᱲᱟᱢ, ᱱᱩᱭ 16 ᱟᱱᱟ ᱜᱤᱰᱤ ᱠᱟᱛᱮ ᱢᱮᱱᱟᱭ, "ᱡᱟᱦᱮᱨ ᱫᱟᱨᱮ ᱵᱟᱯ ᱫᱷᱚᱱ᱾" ᱟᱵᱟᱨ ᱦᱟᱹᱱᱤ ᱦᱚᱸ, ᱦᱟᱹᱱᱤ ᱛᱚᱨᱚᱯ ᱨᱮᱱ ᱡᱟᱦᱟᱸᱭ ᱢᱟᱹᱡᱷᱤ ᱦᱟᱲᱟᱢ, ᱩᱱᱤ ᱦᱚᱸ ᱟᱨᱚ ᱚᱱᱟ ᱮᱢ ᱠᱟᱛᱮ, 16 ᱟᱱᱟ ᱟᱨ ᱰᱚᱵᱚᱞ ᱮᱢ ᱠᱟᱛᱮ ᱞᱟᱹᱭᱟᱭ ᱡᱮ, ᱥᱮ ᱤᱱᱟᱹᱜᱮ ᱮᱢ ᱠᱟᱛᱮ ᱢᱮᱱᱟᱭ ᱡᱮ, ᱡᱟᱦᱮᱨ ᱫᱟᱨᱮ ᱥᱚᱭ ᱵᱩᱞᱟᱹᱣ ᱵᱟᱯ ᱫᱷᱚᱱ, ᱛᱚᱵᱮ ᱵᱟᱨᱭᱟ ᱠᱚ ᱢᱤᱫ ᱛᱮᱠᱤᱱ ᱜᱟᱞᱢᱟᱨᱟᱣᱟ᱾ ᱠᱤᱱᱛᱩ ᱛᱚᱞᱟᱴ ᱨᱮ ᱡᱟᱦᱟᱸᱭ ᱡᱟᱦᱮᱨ ᱮᱨᱟ ᱛᱟᱦᱮᱱ ᱠᱟᱱᱟᱭ, ᱱᱩᱭ ᱫᱚ ᱪᱮᱫ ᱛᱮ ᱚᱠᱚᱭ ᱞᱚᱴᱟ ᱫᱟᱜ ᱮ ᱫᱚᱲᱚᱢᱟ? ᱢᱟᱹᱡᱷᱤ ᱪᱷᱟᱲᱟ ᱛᱮ ᱞᱚᱴᱟ ᱫᱟᱜ ᱫᱚ ᱦᱚᱲ ᱵᱟᱠᱚ ᱫᱚᱲᱚᱢ ᱫᱟᱲᱮᱭᱟᱜᱼᱟ᱾ ᱛᱟᱦᱞᱮ ᱚᱠᱚᱭ ᱢᱟᱹᱡᱷᱤ ᱠᱟᱱᱟ ᱚᱱᱟ ᱨᱮᱫᱚ? ᱯᱟᱨᱜᱟᱱᱟ ᱵᱟᱵᱟ ᱫᱚ ᱵᱤᱪᱟᱹᱨ ᱛᱟᱵᱚᱱᱟᱭ, ᱴᱷᱤᱠ ᱠᱟᱛᱷᱟ, ᱠᱤᱱᱛᱩ ᱟᱹᱛᱩ ᱨᱮ ᱞᱚᱴᱟ ᱫᱟᱜ ᱫᱚ ᱢᱟᱹᱡᱷᱤ ᱦᱟᱲᱟᱢ ᱜᱮ ᱵᱚᱱᱟᱭ᱾ ᱚᱱᱟ ᱞᱮᱠᱟᱛᱮ ᱟᱵᱚ ᱟᱹᱛᱩ ᱟᱹᱛᱩ ᱡᱟᱦᱮᱨ ᱵᱚᱱ ᱵᱮᱨᱮᱫ ᱞᱮᱠᱷᱟᱱ ᱛᱚᱞᱟᱴ ᱡᱟᱦᱮᱨ ᱵᱮᱨᱮᱫ ᱨᱮᱱᱟᱜ ᱫᱚ ᱞᱟᱹᱠᱛᱤ ᱵᱟᱝ ᱦᱩᱭᱩᱜ ᱛᱟᱵᱚᱱᱟ᱾ ᱜᱩᱨᱩ ᱵᱟᱵᱟ, ᱟᱹᱞᱤᱧᱟᱜ ᱢᱤᱫᱴᱟᱝ ᱛᱮᱞᱟ, ᱡᱮ ᱟᱵᱚ ᱮᱱᱟᱱ ᱛᱮᱵᱤᱱ ᱞᱟᱹᱭ ᱠᱮᱫᱟ ᱡᱮ ᱟᱵᱚ ᱢᱟᱹᱱᱢᱤ ᱠᱚ ᱜᱚᱡ ᱜᱩᱨ ᱞᱮᱱᱠᱷᱟᱱ ᱚᱠᱟᱴᱟᱜ ᱛᱤ ᱠᱚ ᱚᱡᱚᱜ ᱠᱚᱣᱟ ᱵᱚᱱ ᱟᱨ ᱢᱮᱲᱦᱮᱫ ᱥᱟᱠᱟᱢ ᱚᱠᱚᱭ ᱠᱚ ᱛᱩᱫᱟ? ᱟᱵᱚ ᱢᱤᱫᱴᱟᱝ ᱢᱟᱹᱱᱢᱤ ᱜᱚᱡ ᱞᱮᱱᱠᱷᱟᱱ ᱫᱚ ᱱᱩᱭ ᱫᱚ ᱞᱮᱸᱜᱟ ᱛᱤ ᱛᱮᱜᱮ ᱵᱚᱱ ᱚᱡᱚᱜᱮᱭᱟ, ᱡᱚᱡᱚᱢ ᱛᱤ ᱫᱚ ᱵᱟᱵᱚᱱ ᱵᱟᱦᱟᱣᱟ᱾ ᱱᱩᱭᱟᱜ ᱡᱟᱦᱟᱸ ᱢᱮᱲᱦᱮᱫ ᱥᱟᱠᱚᱢ ᱢᱮᱱᱟᱜ ᱫᱚ, ᱩᱱᱤ ᱡᱟᱦᱟᱸᱭ ᱢᱮᱲᱦᱮᱫ ᱥᱟᱠᱟᱢ ᱡᱟᱦᱟᱸᱭ ᱦᱚᱲᱮ ᱜᱚᱡ ᱮᱱᱟ, ᱜᱩᱨ ᱮᱱᱟ, ᱩᱱᱤ ᱨᱮᱱ ᱮᱨᱟᱭ ᱛᱟᱦᱮᱸ ᱞᱮᱱᱠᱷᱟᱱ ᱫᱚ ᱛᱟᱦᱞᱮ ᱱᱩᱭᱟᱜ ᱢᱮᱲᱦᱮᱫ ᱥᱟᱠᱟᱢ ᱛᱩᱫ ᱠᱟᱛᱮ ᱱᱩᱭ ᱫᱚ ᱤᱫᱤ ᱦᱩᱭᱩᱜᱼᱟ᱾ ᱛᱟᱦᱞᱮ ᱠᱷᱟᱱ ᱱᱚᱣᱟ ᱨᱮᱱ ᱫᱚ ᱚᱨᱤᱡᱤᱱᱟᱞ ᱨᱮ ᱢᱮᱲᱦᱮᱫ ᱥᱟᱠᱟᱢ ᱫᱚ ᱡᱟᱦᱟᱸᱭ ᱡᱚᱜᱽ ᱢᱟᱹᱡᱷᱤ ᱢᱮᱱᱟᱭᱟ, ᱩᱱᱤ ᱛᱮᱠᱚ ᱛᱩᱫ ᱦᱚᱪᱚᱭᱮᱭᱟ᱾ ᱮᱨᱮᱞ ᱛᱮᱫ ᱠᱚᱲᱟ ᱫᱚ ᱢᱮᱲᱦᱮᱫ ᱥᱟᱠᱟᱢ ᱵᱟᱭ ᱛᱩᱫᱟ, ᱱᱩᱭ ᱫᱚ ᱮᱸᱜᱟᱛ ᱵᱟᱨᱟᱵᱟᱨᱤ ᱠᱟᱱᱟᱭ᱾ ᱟᱵᱚ ᱱᱩᱠᱩ ᱵᱚᱱ ᱚᱸᱰᱮ ᱮᱢ ᱫᱚᱦᱚ ᱠᱚᱣᱟ ᱵᱚᱱ, ᱫᱚᱦᱚ ᱢᱮᱥᱟ ᱠᱚᱣᱟ ᱵᱚᱱ, ᱥᱮ ᱡᱟᱦᱟᱸ ᱜᱮ ᱦᱩᱭᱩᱜ, ᱚᱱᱟ ᱫᱚ ᱢᱤᱫᱴᱟᱝ ᱦᱩᱭ ᱫᱟᱲᱮᱭᱟᱜᱼᱟ, ᱠᱤᱱᱛᱩ ᱥᱟᱹᱜᱟᱹᱭ ᱨᱮ ᱦᱤᱞᱤ ᱫᱚ ᱮᱸᱜᱟᱛ ᱠᱟᱱᱟᱭ᱾ ᱛᱚ ᱚᱱᱟ ᱞᱮᱠᱟᱛᱮ ᱟᱹᱛᱩ ᱨᱮᱱ ᱡᱟᱦᱟᱸᱭ ᱡᱚᱜᱽ ᱢᱟᱹᱡᱷᱤ ᱦᱟᱲᱟᱢ ᱢᱮᱱᱟᱭ ᱫᱚ, ᱢᱮᱲᱦᱮᱫ ᱥᱟᱠᱟᱢ ᱫᱚ ᱩᱱᱤᱭᱟᱜ ᱥᱟᱠᱠᱷᱟᱛ ᱨᱮᱜᱮ ᱪᱟᱞ ᱟᱠᱟᱱᱟ, ᱮᱨᱮᱞ ᱠᱚᱲᱟ ᱥᱟᱠᱠᱷᱟᱛ ᱨᱮ ᱵᱟᱝ ᱪᱟᱞ ᱟᱠᱟᱱᱟ᱾ ᱟᱯᱟᱛ ᱛᱮᱫ ᱮᱢ ᱟᱠᱟᱫᱟ, ᱫᱟᱹᱲᱩᱣᱟᱹ ᱪᱮᱛᱟᱱ ᱨᱮ ᱮᱸᱜᱟᱛ ᱛᱮᱫ ᱮ ᱠᱟᱫᱟ᱾ ᱚᱠᱚᱭ ᱥᱟᱹᱠᱷᱤ ᱠᱟᱱᱟᱭ? ᱚᱠᱚᱭ ᱯᱚᱨᱤᱪᱟᱞᱚᱱ ᱫᱟ ᱵᱟᱯᱞᱟ? ᱡᱚᱜᱽ ᱢᱟᱹᱡᱷᱤ ᱯᱚᱨᱤᱪᱟᱞᱚᱱ ᱫᱟ᱾ ᱪᱮᱫ ᱞᱮᱠᱟ ᱯᱚᱨᱤᱪᱟᱞᱚᱱ ᱫᱟ? ᱡᱚᱠᱷᱚᱱ ᱜᱮ ᱵᱟᱹᱦᱩ ᱡᱟᱶᱟᱭ ᱵᱚᱱ ᱟᱹᱪᱩᱨ ᱠᱮᱫ ᱠᱤᱱᱟᱹ ᱯᱮ ᱫᱚᱢ, ᱡᱚᱜᱽ ᱢᱟᱹᱡᱷᱤ ᱛᱟᱦᱟᱨᱮ ᱟᱭᱟᱜ ᱫᱟᱹᱲᱦᱤ ᱰᱷᱟᱞᱟᱭ, ᱜᱟᱢᱪᱷᱟᱭ ᱰᱷᱟᱞᱟ, ᱵᱟᱭ ᱟᱲᱟᱜᱟ᱾ ᱛᱟᱦᱞᱮ ᱩᱱᱠᱩ ᱦᱟᱱᱟ ᱦᱟᱹᱱᱤ ᱴᱷᱮᱱ ᱢᱟᱹᱡᱷᱤ, ᱡᱚᱜᱽ ᱢᱟᱹᱡᱷᱤ ᱥᱤᱨᱯᱟᱹᱭ ᱪᱟᱞᱟᱭ ᱠᱷᱟᱱ, ᱧᱟᱢ ᱞᱮᱠᱷᱟᱱ ᱜᱮ ᱟᱲᱟᱜᱟᱭ᱾ ᱛᱟᱨ ᱢᱟᱱᱮ ᱚᱱᱟ ᱵᱟᱯᱞᱟ ᱫᱚ ᱡᱚᱜᱽ ᱢᱟᱹᱡᱷᱤ ᱫᱟᱨᱟ ᱯᱚᱨᱤᱪᱟᱞᱚᱱᱚᱜ ᱠᱟᱱᱟ᱾ ᱚᱱᱟᱛᱮ ᱡᱚᱜᱽ ᱢᱟᱹᱡᱷᱤ ᱦᱟᱲᱟᱢ ᱡᱟᱦᱟᱸᱭ ᱢᱮᱱᱟᱭᱟ, ᱩᱱᱤ ᱪᱟᱞ ᱠᱟᱛᱮ ᱠᱚ, ᱩᱱᱤ ᱠᱚ ᱛᱩᱫ ᱠᱟᱛᱮ ᱠᱚ ᱵᱷᱮᱡᱟ ᱠᱟᱜᱼᱟ ᱦᱟᱱᱛᱮ᱾ ᱥᱟᱭ ᱥᱟᱭ ᱡᱚᱦᱟᱨ᱾ ᱦᱮᱸ, ᱦᱮᱸ, ᱟᱥᱚᱜ ᱠᱟᱹᱱᱟᱹᱧ ᱟᱫᱚ ᱟᱹᱭᱩᱵᱚᱜ ᱠᱟᱱᱟᱞᱮ ᱟᱞᱮ ᱦᱚᱸ, ᱦᱮᱸ, ᱟᱨᱚ ᱯᱚᱨᱮ ᱵᱚᱱ ᱜᱟᱞᱢᱟᱨᱟᱣᱟ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾ ᱥᱟᱹᱨᱤ ᱫᱷᱚᱨᱚᱢ ᱵᱟᱹᱭᱥᱤ ᱠᱟᱹᱢᱤ ᱦᱚᱨᱟ ᱥᱟᱨᱮᱱ ᱥᱟᱹᱜᱩᱱᱮᱱ᱾ ᱥᱟᱨᱮᱱ ᱥᱟᱹᱜᱩᱱᱮᱱ᱾ ᱥᱟᱹᱨᱤ ᱫᱷᱚᱨᱚᱢ ᱵᱟᱹᱭᱥᱤ ᱠᱟᱹᱢᱤ ᱦᱚᱨᱟ ᱥᱟᱨᱮᱱ ᱥᱟᱹᱜᱩᱱᱮᱱ᱾ ᱥᱟᱨᱮᱱ ᱥᱟᱹᱜᱩᱱᱮᱱ᱾ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱡᱤᱛᱠᱟᱹᱨ, ᱡᱤᱛᱠᱟᱹᱨ᱾ ᱡᱤᱛᱠᱟᱹᱨ, ᱡᱤᱛᱠᱟᱹᱨ᱾ ᱜᱩᱨᱩ ᱵᱟᱵᱟ ᱥᱚᱢᱟᱭ ᱠᱤᱥᱠᱩ ᱡᱤᱛᱠᱟᱹᱨ᱾ ᱡᱤᱛᱠᱟᱹᱨ, ᱡᱤᱛᱠᱟᱹᱨ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱟᱦᱮᱨ ᱵᱚᱸᱜᱟ ᱥᱟᱱᱛᱟᱲ ᱠᱚ ᱢᱤᱫᱚᱜ ᱯᱮ, ᱢᱤᱫᱚᱜ ᱯᱮ᱾ ᱢᱤᱫᱚᱜ ᱯᱮ, ᱢᱤᱫᱚᱜ ᱯᱮ᱾ ᱢᱟ ᱮᱱᱠᱷᱟᱱ ᱢᱟᱨᱟᱝ ᱵᱩᱨᱩ ᱡᱟᱦᱮᱨ ᱟᱭᱳ ᱴᱷᱮᱱ ᱥᱟᱱᱟᱢ ᱠᱚᱴᱷᱮᱱ ᱱᱮᱦᱚᱨ, ᱡᱟᱦᱟᱸ ᱟᱛᱳ ᱠᱚᱴᱟ ᱠᱷᱚᱱ ᱜᱚ ᱵᱟᱵᱟ ᱵᱚᱭᱦᱟ ᱢᱤᱥᱤ ᱠᱚᱯᱮ ᱦᱮᱡ ᱞᱮᱱᱟ, ᱥᱟᱱᱟᱢ ᱠᱚᱜᱮ ᱢᱮᱲᱦᱮᱫ ᱛᱤ ᱡᱟᱸᱜᱟ ᱛᱮᱯᱮ ᱦᱮᱡ ᱟᱠᱟᱱᱟ, ᱢᱮᱲᱦᱮᱫ ᱛᱤ ᱡᱟᱸᱜᱟ ᱱᱟᱭ ᱵᱟᱲᱮ ᱱᱟᱯᱟᱭ ᱛᱮᱯᱮ ᱚᱲᱟᱜ ᱛᱮᱯᱮ ᱥᱮᱱᱚᱜ ᱢᱟ᱾ ᱱᱚᱣᱟ ᱜᱮ ᱟᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱳᱜᱷᱟᱴ ᱢᱩᱞᱩᱠ ᱟᱨ ᱵᱮᱸᱜᱟᱭ ᱯᱤᱲ ᱯᱟᱦᱴᱟ ᱠᱷᱚᱱ ᱱᱚᱣᱟ ᱜᱮ ᱱᱮᱦᱚᱨ ᱛᱟᱦᱮᱸᱭᱮᱱᱟ᱾ ᱢᱟ ᱮᱱᱠᱷᱟᱱ ᱡᱚᱦᱟᱨ᱾